ᱜᱳᱣᱲᱵᱚᱝᱜᱚ ᱤᱭᱩᱱᱤᱵᱷᱟᱨᱥᱤᱴᱤ ᱵᱤᱨᱩᱫᱷ ᱨᱮ ᱨᱟᱠᱟᱵ ᱮᱱᱟ ᱫᱩᱨᱱᱤᱛᱤ ᱨᱮᱭᱟᱜ ᱚᱵᱷᱤᱡᱳᱜᱽ, ᱡᱟᱦᱟᱸ ᱫᱚ ᱣᱟᱭᱯᱷᱟᱭ ᱠᱮᱞᱮᱝᱠᱟᱨᱤ ᱛᱟᱭᱱᱚᱢ ᱱᱤᱛ ᱞᱳᱠᱟᱞ ᱮᱨᱤᱭᱟ ᱱᱮᱴᱣᱟᱨᱠ ᱟᱨ ᱵᱟᱝ ᱞᱳᱱ ᱤᱫᱤ ᱠᱟᱛᱮ ᱫᱩᱨᱱᱤᱛᱤ ᱨᱮᱱᱟᱜ ᱟᱯᱷᱚᱫ ᱨᱟᱠᱟᱵ ᱟᱠᱟᱱᱟ ᱟᱨ ᱚᱥᱛᱷᱟᱭᱤ ᱠᱚᱨᱢᱤ ᱟᱛᱮ ᱴᱮᱱᱰᱟᱨ ᱠᱟᱛᱮ ᱠᱟᱹᱢᱤ ᱵᱟᱝ ᱠᱚᱨᱟᱣ ᱠᱟᱛᱮ ᱴᱟᱠᱟ ᱠᱩᱢᱵᱽᱲᱩ ᱨᱮᱱᱟᱜ ᱨᱟᱠᱟᱵᱚᱜ ᱠᱟᱱᱟ ᱟᱹᱰᱤ ᱜᱟᱱ ᱚᱵᱷᱤᱡᱳᱜᱽ᱾ ᱟᱨ ᱱᱚᱣᱟ ᱤᱫᱤ ᱠᱟᱛᱮ ᱜᱮ ᱡᱮᱞᱟ ᱥᱟᱥᱚᱠ ᱴᱷᱮᱱ ᱞᱤᱠᱷᱤᱛᱚ ᱚᱵᱷᱤᱡᱳᱜᱽ ᱦᱚᱸ ᱫᱟᱭᱮᱨ ᱦᱩᱭ ᱟᱠᱟᱱᱟ᱾ ᱟᱨ ᱱᱚᱣᱟ ᱤᱫᱤ ᱠᱟᱛᱮ ᱜᱮ ᱵᱤᱡᱮᱯᱤ ᱟᱜ ᱟᱯᱷᱚᱫ ᱜᱳᱣᱲᱵᱚᱝᱜᱚ ᱵᱤᱥᱥᱚᱵᱤᱫᱽᱫᱟᱞᱚᱭ ᱨᱮ ᱟᱹᱰᱤ ᱡᱟᱹᱥᱛᱤ ᱫᱩᱨᱱᱤᱛᱤ ᱦᱩᱭᱩᱜ ᱠᱟᱱᱟ᱾ ᱟᱨ ᱴᱤᱮᱢᱥᱤ ᱟᱜ ᱦᱚᱸ ᱞᱟᱹᱭ, ᱤᱭᱩᱱᱤᱵᱷᱟᱨᱥᱤᱴᱤ ᱞᱮᱠᱟᱱ ᱡᱟᱭᱜᱟ ᱨᱮ ᱫᱩᱨᱱᱤᱛᱤ ᱦᱩᱭᱩᱜ ᱠᱟᱱᱟ, ᱱᱚᱣᱟ ᱫᱚ ᱵᱟᱝ ᱠᱤ ᱢᱟᱱᱟᱣ ᱵᱟᱛᱟᱣ ᱦᱩᱭᱩᱜᱼᱟ᱾ ᱟᱨ ᱞᱤᱠᱷᱤᱛᱚ ᱚᱵᱷᱤᱡᱳᱜᱽ ᱧᱟᱢ ᱛᱟᱭᱱᱚᱢ ᱠᱤ ᱢᱟᱞᱫᱟ ᱡᱮᱞᱟ ᱥᱟᱥᱚᱠ ᱛᱩᱱᱠᱷᱤ ᱠᱟᱛᱮ ᱠᱤ ᱧᱮᱞ ᱨᱮᱱᱟᱜ ᱠᱟᱛᱷᱟᱭ ᱞᱟᱹᱭ ᱟᱠᱟᱫᱟ᱾ ᱱᱤᱭᱟᱹ ᱥᱮᱨᱢᱟ ᱨᱮᱱᱟᱜ ᱢᱟᱨᱪ ᱟᱨ ᱮᱯᱨᱤᱞ ᱪᱟᱸᱫᱚ ᱨᱮ ᱜᱳᱣᱲᱵᱚᱝᱜᱚ ᱤᱭᱩᱱᱤᱵᱷᱟᱨᱥᱤᱴᱤ ᱯᱟᱦᱴᱟ ᱠᱷᱚᱱ ᱞᱳᱠᱟᱞ ᱮᱨᱤᱭᱟ ᱱᱮᱴᱣᱟᱨᱠ ᱞᱟᱹᱜᱤᱫ ᱛᱮ ᱴᱮᱱᱰᱟᱨ ᱦᱚᱦᱚ ᱦᱩᱭ ᱞᱮᱱᱟ᱾ 1 ᱠᱳᱴᱤ 61 ᱞᱟᱠᱷ ᱴᱟᱠᱟ ᱨᱮᱭᱟᱜ ᱱᱚᱣᱟ ᱴᱮᱱᱰᱟᱨ ᱫᱚ ᱤᱭᱩᱱᱤᱵᱷᱟᱨᱥᱤᱴᱤ ᱨᱮᱱᱟᱜ ᱞᱳᱠᱟᱞ ᱮᱨᱤᱭᱟ ᱱᱮᱴᱣᱟᱨᱠ ᱟᱨ ᱵᱟᱝ ᱮᱱᱴᱤᱵᱷᱟᱭᱨᱟᱥ ᱠᱤᱨᱤᱧ ᱞᱟᱹᱜᱤᱫ ᱛᱮ ᱵᱚᱨᱟᱫᱫᱚ ᱞᱮᱱ ᱛᱟᱦᱮᱸᱫ᱾ ᱟᱨ ᱚᱱᱟ ᱴᱮᱱᱰᱟᱨ ᱮ ᱦᱚᱦᱚ ᱞᱮᱫ ᱛᱟᱦᱮᱱᱟ ᱜᱳᱣᱲᱵᱚᱝᱜᱚ ᱤᱭᱩᱱᱤᱵᱷᱟᱨᱥᱤᱴᱤ ᱨᱮᱱ ᱠᱚᱱᱥᱟᱞᱴᱮᱱᱴ ᱤᱞᱮᱠᱴᱨᱤᱠ ᱤᱧᱡᱤᱱᱤᱭᱟᱨ ᱢᱟᱥᱦᱩᱨ ᱟᱞᱚᱢ, ᱡᱟᱦᱟᱸᱭ ᱫᱚ ᱱᱚᱣᱟ ᱤᱭᱩᱱᱤᱵᱷᱟᱨᱥᱤᱴᱤ ᱨᱮᱱ ᱢᱤᱫᱴᱟᱝ ᱚᱥᱛᱷᱟᱭᱤ ᱠᱟᱹᱢᱤᱭᱟᱹ ᱠᱟᱱᱟᱭ᱾ ᱢᱤᱫᱴᱟᱝ ᱚᱥᱛᱷᱟᱭᱤ ᱠᱟᱹᱢᱤᱭᱟᱹ ᱪᱤᱠᱟᱹᱛᱮ ᱩᱱᱟᱹᱜ ᱜᱟᱱ ᱴᱟᱠᱟ ᱨᱮᱱᱟᱜ ᱴᱮᱱᱰᱟᱨ ᱮ ᱦᱚᱦᱚ ᱠᱮᱫᱟ, ᱱᱚᱣᱟ ᱤᱫᱤ ᱠᱟᱛᱮ ᱠᱩᱠᱞᱤ ᱨᱟᱠᱟᱵ ᱠᱟᱱᱟ᱾ ᱟᱨ ᱱᱚᱣᱟ ᱤᱫᱤ ᱠᱟᱛᱮ ᱡᱮᱞᱟ ᱥᱟᱥᱚᱠ ᱴᱷᱮᱱ ᱚᱞ ᱵᱤᱞ ᱛᱟᱞᱟᱛᱮ ᱟᱯᱷᱚᱫ ᱦᱚᱸ ᱡᱚᱢᱟ ᱦᱩᱭ ᱟᱠᱟᱱᱟ᱾ ᱤᱭᱩᱱᱤᱵᱷᱟᱨᱥᱤᱴᱤ ᱨᱮᱱᱟᱜ ᱱᱤᱭᱚᱢ ᱵᱟᱝ ᱢᱟᱱᱟᱣ ᱠᱟᱛᱮ ᱴᱮᱱᱰᱟᱨ ᱦᱚᱦᱚ ᱠᱟᱛᱮ ᱯᱩᱨᱟᱹ ᱴᱟᱠᱟ ᱜᱮ ᱦᱟᱛᱟᱣ ᱟᱠᱟᱫᱟ ᱠᱚ ᱤᱭᱩᱱᱤᱵᱷᱟᱨᱥᱤᱴᱤ ᱚᱛᱷᱚᱨᱤᱴᱤ, ᱱᱚᱝᱠᱟᱱᱟᱜ ᱟᱯᱷᱚᱫ ᱨᱟᱠᱟᱵ ᱠᱟᱱᱟ᱾ ᱟᱨ ᱡᱟᱦᱟᱸᱭ ᱵᱤᱨᱩᱫᱷ ᱨᱮ ᱟᱭᱤᱱ ᱵᱟᱝ ᱢᱟᱱᱟᱣ ᱠᱟᱛᱮ ᱴᱮᱱᱰᱟᱨ ᱦᱚᱦᱚ ᱨᱮᱱᱟᱜ ᱚᱵᱷᱤᱡᱳᱜᱽ ᱨᱟᱠᱟᱵ ᱟᱠᱟᱱᱟ, ᱩᱱᱤ ᱢᱟᱥᱩᱨ ᱟᱞᱚᱢ ᱞᱟᱹᱭ ᱟᱠᱟᱫᱟᱭ ᱡᱮ ᱱᱤᱭᱚᱢ ᱞᱮᱠᱟᱛᱮ ᱤᱧ ᱫᱚ ᱴᱮᱱᱰᱟᱨ ᱵᱟᱹᱧ ᱫᱟᱲᱮᱭᱟᱜᱼᱟ, ᱤᱧ ᱫᱚ ᱢᱤᱫᱴᱟᱝ ᱚᱥᱛᱷᱟᱭᱤ ᱠᱟᱹᱢᱤᱭᱟᱹ ᱠᱟᱹᱱᱟᱹᱧ, ᱢᱮᱱᱠᱷᱟᱱ ᱤᱧ ᱫᱚ ᱵᱷᱟᱭᱤᱥ ᱪᱟᱱᱥᱮᱞᱚᱨᱟᱜ ᱟᱸᱫᱮ ᱞᱮᱠᱟ ᱛᱮᱜᱮ ᱱᱚᱣᱟ ᱫᱚᱧ ᱠᱟᱹᱢᱤ ᱟᱠᱟᱫᱟ᱾ ᱠᱷᱟᱹᱞᱤ ᱥᱩᱫᱷᱩ ᱚᱱᱤᱭᱚᱢ ᱛᱮ ᱴᱮᱱᱰᱟᱨ ᱦᱚᱦᱚ ᱫᱚ ᱵᱟᱝᱟ, 1 ᱠᱳᱴᱤ 61 ᱞᱟᱠᱷ ᱴᱟᱠᱟ ᱨᱮᱭᱟᱜ ᱵᱤᱞ ᱦᱚᱸ ᱯᱟᱥ ᱟᱠᱟᱱᱟ᱾ ᱟᱨ ᱱᱚᱣᱟ ᱤᱫᱤ ᱠᱟᱛᱮ ᱡᱮᱞᱟ ᱥᱟᱥᱚᱠ ᱴᱷᱮᱱ ᱚᱞ ᱵᱤᱞ ᱠᱟᱛᱮ ᱚᱵᱷᱤᱡᱳᱜᱽ ᱮ ᱫᱟᱭᱮᱨ ᱟᱠᱟᱫᱟ ᱤᱭᱩᱱᱤᱵᱷᱟᱨᱥᱤᱴᱤ ᱨᱮᱱ ᱜᱮ ᱢᱤᱫᱴᱟᱝ ᱯᱟᱹᱴᱷᱩᱣᱟᱹ ᱜᱤᱫᱽᱨᱟᱹ᱾ ᱟᱨ ᱱᱚᱣᱟ ᱤᱫᱤ ᱠᱟᱛᱮ ᱟᱹᱰᱤ ᱫᱷᱟᱣ ᱜᱳᱣᱲᱵᱚᱝᱜᱚ ᱵᱤᱥᱥᱚᱵᱤᱫᱽᱫᱟᱞᱚᱭ ᱨᱮᱱ ᱩᱯᱟᱪᱟᱨᱡᱚ ᱥᱟᱱᱛᱤ ᱪᱷᱮᱛᱨᱤ ᱟᱨ ᱨᱮᱡᱤᱥᱴᱟᱨ ᱚᱯᱩᱨᱵᱚ ᱪᱚᱠᱨᱚᱵᱚᱨᱛᱤ ᱥᱟᱶᱛᱮ ᱡᱳᱜᱟᱡᱳᱜᱽ ᱨᱮᱱᱟᱜ ᱠᱩᱨᱩᱢᱩᱴᱩ ᱞᱮᱠᱷᱟᱱ ᱩᱱᱠᱤᱱ ᱱᱚᱣᱟ ᱤᱫᱤ ᱠᱟᱛᱮ ᱡᱟᱦᱟᱱᱟᱜ ᱞᱟᱹᱭ ᱞᱟᱹᱜᱤᱫ ᱵᱟᱝᱠᱤᱱ ᱨᱮᱵᱮᱱ ᱟᱠᱟᱱᱟ᱾ গৌড়বঙ্গ ইউনিভার্সিটি ইনিশিয়াল এজ থেকেই বিভিন্ন ধরনের অভিযোগ হচ্ছে। মাননীয় মুখ্যমন্ত্রী যখন মালদা সফরে এসেছিলেন, তখনও তিনি ভর্ৎসনা করেছিলেন। তারপরে ওদের মনে হয় ঘুম ভাঙেনি, একের পর এক এই ধরনের কাজ করছে। এরপর অন্য রাস্তায় যেতে হবে ওদেরকে, এবং ডিস্ট্রিক্ট ম্যাজিস্ট্রেট এনকোয়ারি করবেন, করে তার যা দোষী হবে তার পানিশমেন্ট পাবেন। কিন্তু একটা ইউনিভার্সিটির মতো জায়গা, পবিত্র জায়গায় সেখানে দুর্নীতির আখড়া, এটাকে মেনে নেওয়া যায় না। ᱟᱨ ᱜᱳᱣᱲᱵᱚᱝᱜᱚ ᱤᱭᱩᱱᱤᱵᱷᱟᱨᱥᱤᱴᱤ ᱨᱮᱱᱟᱜ ᱫᱩᱨᱱᱤᱛᱤ ᱤᱫᱤ ᱠᱟᱛᱮ ᱠᱟᱛᱷᱟ ᱠᱚ ᱨᱟᱠᱟᱵ ᱟᱠᱟᱫᱟ ᱵᱤᱡᱮᱯᱤ᱾ ᱫᱚᱠᱠᱷᱤᱱ ᱢᱟᱞᱫᱟ ᱥᱟᱝᱜᱚᱴᱷᱚᱱᱤᱠ ᱡᱮᱞᱟ ᱵᱤᱡᱮᱯᱤ ᱥᱚᱵᱷᱟᱯᱚᱛᱤ ᱯᱟᱨᱛᱷᱚ ᱥᱟᱨᱚᱛᱷᱤ ᱞᱟᱹᱭ ᱟᱠᱟᱫᱟᱭ ᱡᱮ ᱜᱳᱣᱲᱵᱚᱝᱜᱚ ᱵᱤᱥᱥᱚᱵᱤᱫᱽᱫᱟᱞᱚᱭ ᱫᱚ ᱠᱚᱨᱟᱯᱥᱚᱱ ᱨᱮᱭᱟᱜ ᱟᱹᱛᱩᱨ ᱜᱷᱚᱨ ᱠᱟᱱᱟ᱾ ᱡᱚᱛᱚ ᱠᱤᱪᱷᱩ ᱨᱮᱜᱮ ᱨᱟᱡᱽᱟᱹᱨᱤ ᱟᱹᱜᱩᱣᱟᱱ ᱡᱚᱯᱲᱟᱣ ᱢᱮᱱᱟᱜ ᱠᱚᱣᱟ ᱟᱨ ᱱᱚᱣᱟ ᱠᱚ ᱥᱟᱱᱟᱢᱟᱜ ᱨᱮᱱᱟᱜ ᱛᱩᱱᱠᱷᱤ ᱦᱩᱭ ᱞᱟᱹᱠᱛᱤ ᱠᱟᱱᱟ, ᱛᱚᱵᱮ ᱠᱷᱟᱱ ᱜᱮ ᱥᱟᱹᱨᱤᱭᱟᱹᱛ ᱥᱟᱢᱟᱝ ᱨᱮ ᱥᱚᱫᱚᱨᱚᱜᱼᱟ᱾ ᱮᱴᱟᱜ ᱥᱮᱱ ᱴᱤᱮᱢᱥᱤ ᱨᱟᱡᱽᱟᱹᱨᱤ ᱫᱚᱞ ᱦᱚᱸ ᱵᱟᱝ ᱠᱚ ᱥᱟᱯᱳᱨᱴ ᱟᱠᱟᱫ ᱠᱚᱣᱟ ᱤᱭᱩᱱᱤᱵᱷᱟᱨᱥᱤᱴᱤ ᱚᱛᱷᱚᱨᱤᱴᱤ᱾ সেটা আমিও জেনেছি পরে, বুঝলেন তো? কি জানলেন পরে? পরে জানলাম কি, আমি অস্থায়ী ক্রমে করতে পারি না, কিন্তু to obey the order of Vice Chancellor আমাকে করতে বাধ্য হয়েছে আর কি, চাকরির খাতিরে। ঠিক আছে, তো এই মুহূর্তে মনে এসব তো অনেক অর্ডার হয়েছে কি, মনে আবার নেই অ্যামাউন্ট। 1 কোটি 60 লক্ষ টাকা? হতে পারে। কতগুলো ওয়ার্ক অর্ডারে সই করেছেন আপনি? আমার তো হিসাব নেই, বললাম তো, সেটা হিসাব দিতে পারবে university engineer. University engineer charge যিনি আছেন, হ্যাঁ, উনি যেহেতু ভাইস চ্যান্সেলর অর্ডার যে আমাকে ওয়ার্ক অর্ডার সই করতে হবে, হ্যাঁ, আমি ওনার কাছে চেয়েছি কি আপনি সব রিলেটেড পেপারগুলো দিন, তাহলে আমার সুবিধা হবে। কেউ যদি আমাকে ইনকোয়ারি করে বা কোনো মানে অডিট হয় বা কিছু হয়, তাহলে আমি উত্তর দিতে পারবো। সব পেপার ওনার কাছে আছে। ᱛᱨᱤᱱᱚᱢᱩᱞ ᱠᱚᱝᱜᱨᱮᱥ ᱨᱮᱱ ᱥᱟᱫᱷᱟᱨᱚᱱ ᱥᱚᱢᱯᱟᱫᱚᱠ ᱠᱨᱤᱥᱱᱮᱱᱫᱩ ᱱᱟᱨᱟᱭᱚᱱ ᱪᱳᱣᱫᱷᱩᱨᱤ ᱞᱟᱹᱭ ᱟᱠᱟᱫᱟᱭ, ᱟᱹᱰᱤ ᱟᱭᱢᱟ ᱫᱤᱱ ᱠᱷᱚᱱ ᱜᱮ ᱤᱭᱩᱱᱤᱵᱷᱟᱨᱥᱤᱴᱤ ᱵᱤᱨᱩᱫᱽ ᱨᱮ ᱟᱯᱷᱚᱫ ᱨᱟᱠᱟᱵ ᱠᱟᱱᱟ᱾ ᱢᱩᱠᱷᱭᱚᱢᱚᱱᱛᱨᱤ ᱢᱚᱢᱚᱛᱟ ᱵᱟᱱᱟᱨᱡᱤ ᱢᱟᱞᱫᱟ ᱥᱚᱯᱷᱚᱨ ᱨᱮ ᱦᱮᱡ ᱠᱟᱛᱮ ᱜᱳᱣᱲᱵᱚᱝᱜᱚ ᱵᱤᱥᱥᱚᱵᱤᱫᱽᱫᱟᱞᱚᱭ ᱤᱫᱤ ᱠᱟᱛᱮ ᱟᱹᱰᱤ ᱟᱭᱢᱟ ᱠᱟᱛᱷᱟ ᱜᱮᱭ ᱨᱚᱲ ᱞᱮᱫ ᱛᱟᱦᱮᱱᱟ᱾ ᱢᱮᱱᱠᱷᱟᱱ ᱤᱱᱟᱹ ᱛᱟᱭᱚᱢ ᱦᱚᱸ ᱩᱱᱠᱩ ᱵᱟᱝ ᱠᱚ ᱥᱚᱱᱛᱚᱨ ᱟᱠᱟᱱᱟ᱾ ᱢᱤᱫᱴᱟᱝ ᱛᱟᱭᱚᱢ ᱢᱤᱫᱴᱟᱝ ᱱᱚᱝᱠᱟᱱᱟᱜ ᱫᱩᱨᱱᱤᱛᱤ ᱠᱟᱹᱢᱤ ᱠᱚ ᱠᱚᱨᱟᱣ ᱟᱠᱟᱫᱟ᱾ ᱡᱮᱞᱟ ᱥᱟᱥᱚᱠ ᱱᱚᱣᱟ ᱤᱫᱤ ᱠᱟᱛᱮ ᱛᱩᱱᱠᱷᱤᱭᱟᱭ ᱟᱨ ᱡᱟᱦᱟᱸᱭ ᱠᱚ ᱫᱳᱥᱤᱫᱟᱨ ᱠᱟᱱᱟ ᱠᱚ ᱩᱱᱠᱩ ᱵᱤᱨᱩᱫᱽ ᱨᱮ ᱠᱚᱰᱨᱟ ᱵᱚᱱᱫᱮᱡ ᱮ ᱦᱟᱛᱟᱣᱟ᱾ এখন দেখা যাচ্ছে যে গৌড়বঙ্গ বিশ্ববিদ্যালয় একটা দুর্নীতির আঁতুড়ঘর। আমরা তো প্রথমে শিক্ষক নিয়োগ দেখলাম, তারপর ওয়াইফাইয়ের ক্ষেত্রে দেখলাম, ল্যানের ক্ষেত্রে দেখছি। তো এর সঙ্গে আমার মনে হয় যে রাজনৈতিকভাবেও কিছু ব্যক্তি জড়িত। এর পূর্ণাঙ্গ প্রতিটা ক্ষেত্রের তদন্ত হওয়া দরকার। আজকে ল্যান 2015 সালে সেখানে করেছিল, টেন্ডার হয়েছিল, তার বোধহয় 40 থেকে 50 লক্ষ টাকার মতো সেই টেন্ডার ছিল। এবার নিয়ম হচ্ছে যে সেটাকে এএমসি দেওয়া, তার রক্ষণাবেক্ষণ, রক্ষণাবেক্ষণের কোনো হিসেব নিকেশ নেই। হঠাৎ করে দেখা যাচ্ছে আবার মানে 1 কোটি 61 লক্ষ টাকা, যেটা হিসেব পাওয়া যাচ্ছে, তার টেন্ডার হয়ে গেল। তো এখানে সবাই, মানে গৌড়বঙ্গ ইউনিভার্সিটির সাথে আরও বড় চক্র জড়িত আছে। আর এই ধরনের টেন্ডার সাধারণত রেজিস্ট্রার এই ধরনের টেন্ডার কল করে। অদ্ভুতভাবে কোনো মানে ক্যাজুয়াল কর্মী, যে পার্মানেন্ট না ইউনিভার্সিটি, সে এই টেন্ডার করছে। তো স্বাভাবিকভাবে মনে প্রশ্ন উঠছে যে কোথাও একটা ᱠᱨᱤᱥᱱᱮᱱᱫᱩ ᱱᱟᱨᱟᱭᱚᱱ ᱪᱳᱣᱫᱷᱩᱨᱤ ᱱᱚᱣᱟ ᱦᱚᱸᱭ ᱞᱟᱹᱭ ᱟᱠᱟᱫᱟ, ᱤᱭᱩᱱᱤᱵᱷᱟᱨᱥᱤᱴᱤ ᱞᱮᱠᱟᱱ ᱢᱤᱫᱴᱟᱝ ᱥᱚᱱᱚᱛ ᱟᱱᱟᱜ ᱴᱷᱟᱶ ᱨᱮ ᱠᱚᱨᱟᱯᱥᱚᱱ ᱪᱟᱞᱟᱜ ᱠᱟᱱᱟ, ᱱᱚᱣᱟ ᱫᱚ ᱮᱠᱟᱞ ᱜᱮ ᱵᱟᱝ ᱢᱟᱱᱟᱣ ᱦᱟᱛᱟᱣ ᱜᱟᱱᱚᱜᱼᱟ᱾ ᱢᱟᱞᱫᱟ ᱠᱷᱚᱱ ᱢᱩᱞᱤᱱ ᱫᱟᱥᱟᱜ ᱨᱤᱯᱳᱨᱴ, ᱴᱨᱟᱭᱤᱵᱽ ᱴᱤᱵᱷᱤ᱾